ᱚᱞᱪᱤᱠᱤ ᱥᱚᱢᱚᱨᱛᱷᱚᱠ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱚᱞᱪᱤᱠᱤ ᱥᱚᱢᱚᱨᱛᱷᱚᱠ ᱢᱩᱨᱫᱟᱵᱟᱫ! ᱢᱩᱨᱫᱟᱵᱟᱫ, ᱢᱩᱨᱫᱟᱵᱟᱫ! ᱢᱟ ᱧᱮᱞ ᱠᱚ ᱛᱟᱵᱚᱱ ᱯᱮ ᱱᱩᱠᱩ ᱠᱟᱹᱦᱩ ᱠᱤᱥᱱᱤ ᱥᱮᱛᱟ ᱯᱩᱥᱤ ᱚᱠᱟ ᱠᱷᱚᱡ ᱪᱚᱠᱚ ᱦᱮᱡ ᱜᱚᱫ ᱮᱱ ᱱᱤᱭᱟᱹ ᱨᱚᱲ ᱨᱮ, ᱥᱟᱱᱛᱟᱞᱤ ᱚᱞᱪᱤᱠᱤ ᱯᱟᱹᱨᱥᱤ ᱵᱤᱨᱳᱫᱷ ᱨᱮᱠᱚ ᱪᱷᱩᱴᱟᱹᱣ ᱜᱚᱫ ᱟᱠᱟᱱᱟ᱾ ᱩᱱᱠᱩ ᱫᱚ ᱦᱚᱲ ᱠᱟᱱᱟ ᱥᱮᱠᱚ ᱰᱷᱚᱲ ᱠᱟᱱᱟ, ᱵᱩᱡᱷᱟᱹᱣ ᱛᱮᱜᱮ ᱵᱟᱝ ᱧᱟᱢᱚᱜ ᱠᱟᱱᱟ᱾ ᱢᱟᱥᱮ ᱫᱟᱫᱟ, ᱟᱢᱟᱜ ᱧᱩᱛᱩᱢ ᱞᱟᱹᱭ ᱜᱚᱫ ᱠᱟᱜ ᱢᱮᱥᱮ᱾ ᱵᱟᱝ, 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 ᱵᱟᱝ᱾ ᱢᱟᱥᱮ ᱥᱟᱶᱛᱟ ᱜᱟᱸᱰᱟᱨ, ᱟᱢᱟᱜ ᱧᱩᱛᱩᱢ ᱞᱟᱹᱭ ᱜᱚᱫ ᱠᱟᱜ ᱢᱮ, ᱪᱮᱫ ᱠᱟᱱ ᱛᱟᱢᱟ? ᱟᱞᱵᱤᱱᱩᱥ ᱦᱮᱢᱵᱨᱚᱢ᱾ ᱫᱚᱦᱲᱟ ᱛᱮ ᱟᱨ ᱢᱤᱫ ᱫᱷᱟᱣ ᱞᱟᱹᱭ ᱜᱚᱫ ᱢᱮ᱾ ᱟᱞᱵᱤᱱᱩᱥ ᱦᱮᱢᱵᱨᱚᱢ᱾ ᱟᱪᱪᱷᱟ, ᱟᱞᱵᱤᱱᱩᱥ ᱦᱮᱢᱵᱨᱚᱢ, ᱡᱟᱦᱟᱸ ᱟᱢᱟᱜ ᱧᱩᱛᱩᱢ ᱞᱟᱹᱭ ᱠᱮᱫ ᱛᱟᱢᱟ ᱥᱮ, ᱟᱢᱟᱜ ᱧᱩᱛᱩᱢ ᱟᱸᱡᱚᱢ ᱛᱮᱜᱮ ᱚᱱᱠᱟ ᱵᱩᱡᱷᱟᱹᱣ ᱮᱱᱟ ᱡᱮ ᱵᱤᱞᱟᱹᱛ ᱫᱤᱥᱚᱢ ᱨᱮ ᱟᱝᱨᱮᱡᱟᱜ ᱢᱟᱭᱟᱢ ᱦᱟᱹᱴᱤᱧ ᱤᱛᱟᱹ ᱨᱮᱱ ᱡᱷᱟᱲᱟ ᱠᱟᱱᱟᱢ ᱟᱢ ᱫᱚ᱾ ᱚᱞᱪᱤᱠᱤ का जोरदार विरोध करते हैं। ᱵᱤᱨᱳᱫᱷ ᱵᱟᱝ ᱮᱢ ᱞᱟᱲᱟᱭᱟ ᱚᱞᱪᱤᱠᱤ ᱞᱤᱯᱤ᱾ ᱟᱢ ᱢᱟ ᱵᱤᱞᱟᱹᱛ ᱫᱤᱥᱚᱢ ᱨᱮ ᱩᱱᱠᱩ ᱟᱝᱨᱮᱡ ᱨᱮᱱ ᱦᱚᱸ ᱡᱷᱟᱲᱟ ᱠᱟᱱᱟᱢ ᱟᱢ ᱥᱮ᱾ ᱡᱩᱫᱤ ᱩᱱᱟᱹᱝ ᱥᱟᱱᱛᱟᱲ ᱦᱚᱯᱚᱱᱮᱢ ᱛᱟᱦᱮᱸ ᱠᱚᱜᱼᱟ ᱥᱮ, ᱛᱚ ᱥᱟᱱᱛᱟᱲ ᱛᱮᱢ ᱨᱚᱲ ᱠᱮᱭᱟ ᱡᱟᱹᱨᱩᱲ᱾ ᱪᱟᱞᱟᱜ ᱢᱮ ᱛᱚ, ᱥᱟᱭᱤᱰᱚᱜ ᱢᱮ᱾ कि भाषा दूषित हो रहे हैं, उसके साथ साथ हमारे यहाँ संस्कृति भी दूषित होगी। ᱮ ᱟᱞᱵᱤᱱᱩᱥ ᱟᱝᱨᱮᱡ ᱦᱚᱯᱚᱱ, ᱤᱧ ᱢᱮᱛᱟᱜ ᱢᱮ ᱛᱟᱦᱮᱱᱟ ᱥᱮ ᱟᱢ ᱪᱟᱞᱟᱜ ᱢᱮ, ᱟᱨᱮᱢ ᱦᱮᱡ ᱜᱚᱫ ᱮᱱᱟ᱾ ᱟᱨ ᱟᱢ ᱡᱟᱦᱟᱸᱢ ᱢᱮᱱᱮᱫ ᱠᱟᱱᱟ ᱥᱮ ᱱᱚᱰᱮᱱᱟᱜ ᱵᱷᱟᱥᱟ, ᱱᱚᱰᱮᱱᱟᱜ ᱥᱚᱝᱥᱠᱨᱤᱛ ᱫᱩᱥᱤᱛᱚᱜᱼᱟ, ᱟᱢᱟᱜ ᱠᱟᱛᱷᱟ ᱨᱮ ᱛᱤᱱᱟᱹᱜ ᱥᱟᱹᱨᱤᱭᱟ ᱟᱨ ᱛᱤᱱᱟᱹᱜ ᱠᱷᱟᱹᱞᱤᱭᱟ, ᱚᱱᱟ ᱫᱚ ᱞᱟᱦᱟ ᱥᱮᱫ ᱵᱚᱱ ᱧᱮᱞᱟ᱾ ᱟᱨ ᱢᱟᱥᱮ ᱫᱟᱫᱟ, ᱟᱢᱟᱜ ᱧᱩᱛᱩᱢ ᱫᱚ ᱞᱟᱹᱭ ᱜᱚᱫ ᱠᱟᱜ ᱢᱮᱥᱮ, ᱪᱮᱫ ᱠᱟᱱ ᱛᱟᱢᱟ? मेरा नाम रमेश मरंडी है। ᱟᱪᱪᱷᱟ, ᱟᱢᱟᱜ ᱧᱩᱛᱩᱢ ᱫᱚ ᱨᱟᱢᱮᱥ ᱢᱟᱨᱟᱱᱰᱤ ᱠᱟᱱ ᱛᱟᱢᱟ᱾ ᱟᱫᱚ ᱱᱚᱰᱮ ᱪᱮᱫ ᱞᱟᱹᱜᱤᱫ ᱵᱚ ᱩᱯᱚᱥᱛᱷᱤᱛ ᱠᱟᱱ ᱛᱟᱵᱚᱱᱟ? हम लोग ओल चिकी लिपि का विरोध करने के लिए यहाँ उपस्थित हुए हैं। ᱟᱨᱮ ᱨᱟᱢᱮᱥ ᱫᱟ, ᱵᱟᱢ ᱵᱟᱲᱟᱭ ᱛᱮ ᱱᱤᱭᱟᱹ ᱵᱷᱟᱨᱚᱛ ᱫᱤᱥᱚᱢ ᱨᱮ ᱥᱟᱱᱛᱟᱞᱤ ᱯᱟᱹᱨᱥᱤ ᱨᱮ ᱚᱞᱪᱤᱠᱤ ᱞᱤᱯᱤ ᱟᱴᱷᱣᱤ ᱚᱱᱩᱥᱩᱪᱤ ᱨᱮᱠᱚ ᱥᱮᱞᱮᱫ ᱟᱠᱟᱫᱼᱟ ᱢᱮᱱᱛᱮ 22 ᱰᱤᱥᱮᱢᱵᱚᱨ 2003 ᱨᱮ? ᱱᱤᱛ ᱦᱟᱹᱵᱤᱡ ᱵᱟᱯᱮ ᱵᱟᱲᱟᱭ ᱛᱟᱵᱚᱱ ᱛᱮ? ᱟᱯᱮ ᱪᱮᱫ ᱯᱮ ᱯᱟᱲᱦᱟᱜ ᱠᱟᱱ ᱛᱟᱵᱚᱱᱟ? ᱚᱱᱠᱟ ᱫᱚ ᱵᱟᱠᱚ ᱨᱚᱲ ᱵᱟᱲᱟᱭᱟ᱾ ᱟᱫᱚ ᱛᱷᱤᱨ ᱠᱚᱜ ᱢᱮ, ᱦᱮᱸ? ᱫᱩ ᱟᱢ ᱥᱟᱭᱤᱰ ᱢᱮ, ᱫᱩ᱾ ᱫᱩ, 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 ᱥᱟᱭᱤᱰ ᱜᱚᱫ ᱢᱮ᱾ ᱱᱚᱰᱮ ᱚᱞᱪᱤᱠᱤ ᱵᱟᱞᱮ ᱞᱟᱜᱟᱣ ᱦᱚᱪᱚᱣᱟᱜᱼᱟ᱾ ᱟᱨᱮ ᱫᱟ, ᱟᱢ ᱦᱚᱸ ᱪᱮᱫ ᱮᱢ ᱨᱟᱸᱜᱟᱣ ᱠᱟᱱᱟ? ᱟᱢ ᱠᱩᱞᱤ ᱵᱟᱹᱧ ᱠᱩᱞᱤ ᱠᱟᱜ ᱢᱮᱭᱟ᱾ ᱥᱟᱭᱤᱰ ᱢᱮ ᱫᱩ᱾ ᱦᱟᱺᱰᱤ ᱧᱩ ᱠᱟᱛᱮ ᱦᱮᱡ ᱟᱠᱟᱱᱟ, ᱦᱟᱱᱟ ᱱᱚᱣᱟ ᱨᱚᱲ ᱠᱟᱱᱟ᱾ ᱫᱩ, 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 ᱚᱪᱚᱜ ᱜᱚᱫᱚᱜ ᱢᱮ ᱩᱥᱟᱹᱨᱟ᱾ ᱟᱹᱲᱤᱥ ᱤᱧ ᱧᱮᱞᱮᱫ ᱢᱮᱭᱟ᱾ ᱪᱮᱫᱟᱜ ᱠᱤ ᱚᱞ ᱪᱤᱠᱤ ᱞᱤᱯᱤ ᱫᱚ ᱟᱞᱮ ᱵᱟᱞᱮ ᱠᱩᱥᱤᱭᱟᱜ ᱠᱟᱱᱟ᱾ ᱟᱨᱮ ᱢᱩᱨᱨᱤ, ᱟᱨ ᱟᱢ ᱫᱩᱸᱫᱩ ᱢᱮᱫ ᱠᱩᱲᱤ, ᱥᱟᱱᱛᱟᱞᱤ ᱚᱞ ᱪᱤᱠᱤ ᱞᱤᱯᱤ ᱵᱟᱢ ᱠᱩᱥᱤᱭᱟᱜᱼᱟ, ᱛᱚ ᱪᱮᱫ ᱮᱢ ᱠᱩᱥᱤᱭᱟᱜᱼᱟ? ᱚᱱᱟ ᱫᱮᱵᱽᱱᱟᱜᱚᱨᱤ ᱟᱨ ᱨᱳᱢᱟᱱ ᱞᱤᱯᱤ? ᱥᱟᱱᱛᱟᱞᱤ ᱛᱮᱢ ᱨᱚᱲᱟ, ᱦᱤᱱᱫᱤ ᱤᱝᱞᱤᱥ ᱛᱮᱢ ᱚᱞᱟ? ᱚᱠᱟ ᱞᱮᱠᱟ ᱱᱚᱣᱟ ᱫᱚ? ᱵᱩᱡᱷᱟᱹᱜ ᱠᱟᱱᱟ ᱟᱯᱮ ᱫᱚ ᱯᱟᱲᱦᱟᱣ ᱯᱟᱲᱦᱟᱣ ᱛᱮᱯᱮ ᱯᱟᱲᱦᱟᱣ ᱠᱩᱝᱠᱤ ᱩᱛᱟᱹᱨ ᱟᱠᱟᱱᱟ᱾ ᱚᱞ ᱪᱤᱠᱤ ᱫᱚ ᱮᱠᱫᱚᱢ ᱪᱮᱫ ᱦᱚᱸ ᱵᱟᱝ ᱧᱮᱞ ᱴᱷᱤᱠᱚᱜᱼᱟ᱾ ᱧᱮᱞ ᱴᱷᱤᱠᱟᱢ ᱵᱟᱝ ᱮᱢ ᱯᱟᱲᱦᱟᱜᱼᱟ᱾ ᱫᱤᱱᱢᱟᱱ ᱢᱟ ᱵᱚᱞᱮ ᱪᱚᱥᱢᱟ ᱜᱮᱢ ᱦᱚᱨᱚᱜ ᱠᱟᱜ ᱠᱟᱱᱟ᱾ ᱪᱚᱥᱢᱟ ᱦᱚᱨᱚᱜ ᱦᱚᱨᱚᱜ ᱛᱮᱜᱮ ᱚᱱᱟ ᱢᱮᱫ ᱢᱟᱢ ᱵᱮᱠᱟᱨ ᱠᱟᱜ ᱛᱟᱢᱟ᱾ ᱚᱱᱟ ᱪᱚᱥᱢᱟ ᱫᱚᱦᱚ ᱠᱟᱜ ᱢᱮ ᱟᱨ ᱦᱨᱤᱫᱚᱭ ᱚᱱᱛᱚᱨ ᱠᱷᱚᱡ ᱚᱱᱟ ᱯᱨᱟᱭᱢᱟ ᱚᱞ ᱪᱤᱠᱤ ᱟᱨ ᱪᱮᱫᱚᱜ ᱨᱮᱭᱟᱜ ᱠᱩᱨᱩᱢᱩᱴᱩᱭ ᱢᱮ, ᱱᱤᱛ ᱦᱚᱸ ᱚᱠᱛᱚ ᱢᱮᱱᱟᱜ ᱛᱟᱢ ᱜᱮᱭᱟ᱾ ᱟᱢ ᱢᱟ ᱧᱩᱛᱩᱢ ᱞᱟᱹᱭ ᱛᱮᱢ ᱟᱨ ᱢᱮᱱ ᱚᱪᱚ ᱜᱚᱫᱚᱜ ᱟᱢ᱾ ᱟᱢᱟᱜ ᱯᱟᱹᱞᱤ ᱫᱚ ᱪᱟᱵᱟᱭᱮᱱ ᱛᱟᱢᱟ᱾ ᱤᱧᱟᱹᱜ ᱧᱩᱛᱩᱢ ᱨᱮᱥᱢᱤ ᱢᱟᱨᱟᱝ᱾ ᱢᱟᱥᱮ ᱢᱟᱨᱟᱝ ᱜᱚ, ᱟᱢ ᱞᱟᱹᱭ ᱜᱚᱫ ᱠᱟᱜ ᱢᱮᱥᱮ᱾ ᱡᱮ ᱟᱞᱮ ᱱᱚᱰᱮ ᱥᱟᱱᱛᱟᱲ ᱯᱟᱨᱜᱟᱱᱟ ᱨᱮ ᱚᱞ ᱪᱤᱠᱤ ᱵᱟᱞᱮ ᱠᱩᱥᱤᱭᱟᱜᱼᱟ, ᱛᱚ ᱱᱚᱣᱟ ᱵᱟᱞᱮ ᱟᱯᱱᱟᱨᱟ᱾ ᱡᱩᱫᱤ ᱱᱚᱝᱠᱟ ᱜᱮ ᱛᱟᱦᱮᱸ ᱠᱟᱱ ᱠᱷᱟᱡ ᱚᱞ ᱪᱤᱠᱤ, ᱪᱮᱫᱟᱜ ᱩᱱᱟᱹᱜ ᱫᱤᱱ ᱫᱚ ᱪᱮᱫ ᱠᱚ ᱡᱟᱹᱯᱤᱫ ᱟᱠᱟᱫ ᱛᱟᱦᱮᱱᱟ? ᱟᱨᱮ ᱢᱟᱨᱟᱝ ᱜᱚ, ᱟᱢ ᱦᱚᱸ ᱩᱱᱠᱩ ᱠᱚ ᱞᱮᱠᱟ ᱜᱮ ᱥᱟᱱᱛᱟᱲ ᱯᱟᱨᱜᱟᱱᱟ ᱨᱮ ᱚᱞ ᱪᱤᱠᱤ ᱵᱟᱝ ᱯᱮ ᱠᱩᱥᱤᱭᱟᱜᱼᱟ᱾ ᱡᱩᱫᱤ ᱵᱟᱯᱮ ᱠᱩᱥᱤᱭᱟᱜᱼᱟ, ᱮᱱᱠᱷᱟᱱ ᱫᱚ ᱟᱞᱚ ᱯᱮ ᱵᱤᱨᱳᱫᱷ ᱵᱟᱲᱟᱭᱟ᱾ ᱟᱯᱮ ᱪᱟᱞᱟᱣ ᱞᱮᱠᱷᱟᱱ ᱯᱮ ᱥᱮ ᱟᱫᱟᱨ ᱥᱴᱮᱴ, ᱵᱩᱡᱷᱟᱹᱣ ᱛᱮ ᱯᱮ ᱧᱟᱢᱟ᱾ ᱵᱟᱯᱮ ᱟᱰᱩ ᱟᱠᱟᱫ, ᱵᱟᱯᱮ ᱜᱩᱝᱲᱤ ᱠᱟᱱ, ᱵᱟᱯᱮ ᱜᱩᱝᱲᱤ ᱠᱟᱱ, ᱵᱟᱹᱦᱨᱤ ᱠᱟᱱ, ᱵᱩᱡᱷᱟᱹᱣ ᱛᱮ ᱯᱮ ᱧᱟᱢᱟ᱾ ᱚᱱᱛᱮᱱᱟᱜ ᱞᱤᱯᱤ ᱯᱮ ᱧᱮᱞᱟ ᱥᱮ ᱵᱟᱝ, ᱞᱤᱯᱤ ᱧᱮᱞ ᱛᱮᱜᱮ ᱟᱯᱮᱭᱟᱜ ᱢᱮᱫ ᱠᱚ ᱯᱷᱤᱡ ᱩᱛᱟᱹᱨᱚᱜ ᱛᱟᱯᱮᱭᱟ᱾ ᱡᱟᱦᱟᱸ ᱠᱚ ᱢᱮᱛᱟ ᱯᱮᱭᱟ ᱥᱮ, ᱟᱸᱡᱚᱢ ᱠᱟᱛᱮ ᱦᱚᱸ ᱯᱮ ᱟᱸᱣᱭᱟ᱾ ᱡᱟᱦᱟᱸ ᱢᱚᱪᱟ ᱛᱮᱯᱮ ᱨᱚᱲᱟ ᱥᱮ, ᱨᱚᱲ ᱠᱟᱛᱮ ᱦᱚᱸ, ᱨᱚᱲᱟᱜ ᱦᱚᱸ ᱵᱟᱝ ᱩᱰᱩᱠᱚᱜ ᱛᱟᱯᱮᱭᱟ᱾ ᱩᱱ ᱡᱚᱠᱷᱚᱱ ᱯᱮ ᱵᱩᱡᱷᱟᱹᱣᱟ᱾ ᱢᱟᱥᱮ ᱨᱟᱡᱽᱱᱤᱛᱤ ᱫᱚ ᱟᱢ ᱪᱮᱫ ᱮᱢ ᱢᱮᱱᱟ, ᱱᱩᱠᱩ ᱪᱮᱫ ᱞᱮᱠᱟᱱ ᱦᱚᱲ ᱠᱚ ᱦᱩᱭ ᱫᱟᱲᱮᱭᱟᱜᱼᱟ ᱡᱟᱦᱟᱸ ᱠᱚ ᱵᱤᱨᱳᱫᱷ ᱵᱟᱲᱟᱭᱮᱫ ᱠᱟᱱᱟ? ᱠᱟᱹᱴᱤᱡ ᱞᱟᱹᱭ ᱠᱚ ᱢᱮᱥᱮ᱾ ᱚᱱᱠᱟᱱ ᱜᱤᱫᱽᱨᱟᱹ ᱜᱮᱠᱚ ᱵᱤᱨᱳᱫᱷᱮᱫ ᱠᱟᱱᱟ, ᱡᱟᱦᱟᱸᱭ ᱠᱷᱟᱥ ᱫᱷᱚᱨᱚᱢ ᱥᱟᱶ ᱩᱱᱠᱩᱣᱟᱜ ᱡᱟᱦᱟᱸᱭ ᱠᱟᱱᱮᱠᱥᱚᱱ ᱢᱮᱱᱟᱜ ᱛᱟᱠᱚᱣᱟ, ᱩᱱᱠᱩ ᱠᱚ ᱵᱤᱨᱳᱫᱷᱟ᱾ ᱟᱨ ᱩᱱᱠᱩᱣᱟᱜ ᱥᱚᱝᱠᱷᱟ ᱫᱚ ᱟᱹᱰᱤ ᱠᱚᱢ ᱜᱮᱭᱟ᱾ ᱟᱨ ᱵᱟᱫ ᱵᱟᱹᱠᱤ ᱡᱚ ᱵᱚᱦᱩᱥᱚᱝᱠᱷᱭᱟᱠ ᱢᱮᱱᱟᱜ ᱠᱚᱣᱟ ᱥᱟᱱᱛᱷᱟᱞ ᱯᱟᱨᱜᱟᱱᱟ ᱨᱮ, ᱩᱱᱠᱩ ᱫᱚ ᱱᱚᱣᱟ ᱥᱟᱶ ᱠᱳᱭ ᱵᱤᱨᱳᱫᱷ ᱵᱟᱹᱱᱩᱜ ᱛᱟᱠᱚᱣᱟ᱾ ᱦᱟᱨ ᱜᱟᱸᱣ ᱨᱮ ᱚᱞᱪᱤᱠᱤ ᱨᱮᱭᱟᱜ ᱥᱠᱩᱞ ᱯᱟᱨᱥᱚᱱᱟᱞ ᱞᱮᱵᱮᱞ ᱯᱮ ᱦᱚᱲ ᱠᱚ ᱠᱷᱩᱞᱟᱹᱣ ᱫᱟᱠᱚ, ᱪᱮᱫ ᱫᱟᱠᱚ, ᱜᱤᱫᱽᱨᱟᱹ ᱠᱚ ᱪᱮᱫ ᱟᱠᱚ ᱠᱟᱱᱟ᱾ ᱛᱚ ᱵᱚᱦᱚᱛ ᱵᱟᱲᱟ ᱥᱛᱚᱨ ᱨᱮ ᱥᱟᱱᱛᱷᱟᱞ ᱯᱟᱨᱜᱟᱱᱟ ᱨᱮ ᱱᱚᱣᱟ ᱠᱟᱹᱢᱤ ᱦᱩᱭᱩᱜ ᱠᱟᱱᱟ ᱚᱞᱪᱤᱠᱤ ᱪᱮᱫ ᱨᱮᱭᱟᱜ᱾ ᱛᱚ ᱡᱟᱦᱟᱸᱭ ᱠᱚ ᱵᱤᱨᱳᱫᱷᱮᱫ ᱠᱟᱱᱟ, ᱩᱱᱠᱩ ᱫᱚ ᱛᱷᱚᱲᱟ ᱚᱱᱟ ᱟᱝᱨᱮᱡᱽ ᱥᱟᱶ ᱫᱩᱞᱟᱹᱲ ᱢᱮᱱᱟᱜ ᱛᱟᱠᱚᱣᱟ, ᱩᱱᱠᱩ ᱫᱚ ᱡᱟᱹᱥᱛᱤ ᱛᱷᱚᱲᱟ ᱟᱝᱨᱮᱡᱽ ᱟᱨ ᱟᱝᱨᱮᱡᱤ ᱥᱟᱶ᱾ ᱟᱝᱨᱮᱡᱤ ᱫᱚ ᱡᱟᱦᱟᱱ ᱵᱟᱹᱲᱤᱡ ᱡᱤᱱᱤᱥ ᱫᱚ ᱵᱟᱝ ᱠᱟᱱᱟ᱾ ᱟᱝᱨᱮᱡᱤ ᱪᱮᱫ ᱢᱤᱫᱴᱟᱝ ᱵᱷᱟᱥᱟ ᱠᱟᱱᱟ, ᱢᱤᱫᱴᱟᱝ ᱚᱱᱮ ᱠᱚ ᱢᱮᱱ ᱠᱷᱟᱱ ᱨᱳᱢᱟᱱ ᱡᱮᱥᱮ ᱞᱤᱯᱤ ᱠᱟᱱᱟ ᱥᱮ ᱫᱮᱣᱱᱟᱜᱽᱨᱤ ᱞᱤᱯᱤ, ᱟᱝᱨᱮᱡᱤ ᱦᱚᱸ ᱪᱮᱫ ᱞᱮᱠ ᱠᱟᱱᱟ, ᱦᱤᱱᱫᱤ ᱦᱚᱸ ᱪᱮᱫ ᱞᱮᱠ ᱠᱟᱱᱟ, ᱥᱟᱱᱟᱢ ᱪᱮᱫ ᱡᱟᱹᱨᱩᱲ ᱠᱟᱱ ᱜᱮᱭᱟ᱾ ᱛᱚ ᱩᱱᱠᱩ ᱡᱟᱦᱟᱸᱭ ᱡᱟᱹᱥᱛᱤ ᱱᱚᱣᱟ ᱨᱳᱢᱟᱱ ᱥᱟᱶ ᱫᱩᱞᱟᱹᱲ ᱢᱮᱱᱟᱜ ᱛᱟᱠᱚᱣᱟ, ᱟᱝᱨᱮᱡᱽ ᱥᱟᱶ ᱫᱩᱞᱟᱹᱲ ᱢᱮᱱᱟᱜ ᱛᱟᱠᱚᱣᱟ, ᱚᱱᱠᱟᱱ ᱦᱚᱲ ᱡᱮ ᱢᱤᱫ ᱵᱟᱨ ᱢᱮᱱᱟᱜ ᱠᱚᱣᱟ, ᱡᱟᱹᱥᱛᱤ ᱫᱚ ᱵᱟᱝ, ᱛᱷᱚᱲᱟ ᱜᱟᱱ ᱢᱮᱱᱟᱜ ᱠᱚᱣᱟ, 3%, 4% ᱥᱟᱱᱛᱟᱞ ᱯᱟᱨᱜᱟᱱᱟ ᱨᱮ ᱢᱮᱱᱟᱜ ᱠᱚᱣᱟ᱾ ᱩᱱᱠᱩ ᱠᱚ ᱵᱚᱫᱚᱞ ᱪᱟᱵᱟ ᱠᱟᱫᱟ ᱟᱨ ᱠᱚ ᱢᱮᱱᱫᱟ ᱵᱚᱞᱮ ᱟᱞᱮᱭᱟᱜ ᱠᱟᱞᱪᱟᱨ, ᱟᱞᱮᱭᱟᱜ ᱥᱟᱱᱛᱟᱞ ᱯᱟᱨᱜᱟᱱᱟ ᱫᱚ ᱟᱹᱰᱤ ᱥᱩᱫᱷ ᱜᱮᱭᱟ᱾ ᱪᱮᱫ ᱥᱩᱫᱷ ᱢᱮᱱᱟᱜ ᱛᱟᱯᱮᱭᱟ ᱟᱯᱮᱭᱟᱜ? ᱩᱱᱠᱩ ᱫᱚᱧ ᱞᱟᱹᱭᱟᱢ ᱠᱟᱱᱟ, ᱱᱚᱰᱮ ᱫᱩᱢᱠᱟ ᱨᱮ ᱪᱮᱫ ᱠᱚ ᱪᱤᱠᱟᱹ ᱠᱟᱜᱼᱟ? ᱟᱠᱚᱣᱟᱜ ᱡᱮ ᱪᱟᱨᱪ ᱢᱮᱱᱟᱜ ᱛᱟᱠᱚᱣᱟ ᱥᱮ, ᱪᱟᱨᱪ ᱦᱟᱣᱩᱥ ᱡᱮ ᱢᱮᱱᱟᱜ ᱛᱟᱠᱚᱣᱟ, ᱚᱱᱟ ᱨᱮᱭᱟᱜ ᱧᱩᱛᱩᱢ ᱠᱚ ᱫᱚᱦᱚ ᱠᱟᱜᱼᱟ ᱡᱤᱥᱩ ᱡᱟᱦᱮᱨ᱾ ᱛᱚ ᱟᱠᱚᱣᱟᱜ ᱪᱟᱨᱪ ᱫᱚ ᱱᱩᱠᱩ ᱫᱚ ᱡᱟᱦᱮᱨ ᱛᱷᱟᱱ ᱠᱚ ᱵᱮᱱᱟᱣ, ᱡᱟᱦᱮᱨ ᱛᱷᱟᱱ ᱨᱮᱠᱚ ᱠᱚᱱᱵᱷᱟᱨᱴ ᱮᱫ ᱠᱟᱱᱟ᱾ ᱦᱚᱲᱟᱜ ᱡᱮ ᱧᱩᱛᱩᱢ ᱠᱟᱱᱟ, ᱤᱭᱩᱱᱤᱠ ᱧᱩᱛᱩᱢ ᱠᱟᱱᱟ ᱡᱟᱦᱮᱨ ᱛᱷᱟᱱ, ᱡᱟᱦᱮᱨ ᱥᱚᱵᱫ, ᱚᱱᱟ ᱥᱚᱵᱫ ᱨᱮ ᱟᱠᱚ ᱠᱚ ᱠᱟᱵᱡᱟᱣ ᱟᱠᱟᱫᱟ᱾ ᱱᱚᱣᱟ ᱫᱚ ᱥᱩᱨᱩᱣᱟᱛ ᱠᱟᱱᱟ᱾ ᱫᱷᱤᱨᱮ ᱫᱷᱤᱨᱮ ᱜᱟᱯᱟ 20 ᱥᱟᱞ ᱵᱟᱫ, 50 ᱥᱟᱞ ᱵᱟᱫ ᱟᱵᱚᱨᱮᱱ ᱜᱤᱫᱽᱨᱟᱹ ᱫᱚᱠᱚ ᱢᱮᱱᱟ, "ᱳ, ᱠᱨᱤᱥᱢᱟᱥ ᱢᱟᱱᱟᱱᱟ ᱦᱤ ᱥᱚᱦᱨᱟᱭ ᱢᱟᱱᱟᱱᱟ ᱦᱳᱛᱟ ᱦᱟᱭ᱾" ᱦᱮᱸ ᱨᱟᱡᱽᱱᱤᱛ ᱫᱤ, ᱮᱠᱫᱚᱢ ᱧᱮᱞ ᱟᱠᱟᱫ ᱞᱮᱠᱟ ᱨᱟᱭᱤᱴ ᱟᱨ ᱯᱚᱭᱮᱱᱴ ᱨᱮᱭᱟᱜ ᱠᱟᱛᱷᱟ ᱜᱮᱢ ᱞᱟᱹᱭ ᱟᱠᱟᱫ ᱛᱟᱵᱚᱱᱟ᱾ ᱥᱮ ᱪᱮᱫ ᱯᱮ ᱢᱮᱱ ᱮᱫᱟ ᱟᱯᱮ ᱧᱮᱧᱮᱞᱤᱭᱟᱹ ᱠᱚ? ᱡᱩᱫᱤ ᱨᱟᱡᱽᱱᱤᱛᱤ ᱡᱩᱫᱤ ᱮᱲᱮ ᱜᱮ ᱢᱮᱱᱮᱫ ᱠᱟᱱᱟ, ᱥᱟᱹᱨᱤ ᱥᱮ ᱵᱟᱝ ᱟᱨ ᱠᱷᱟᱹᱞᱤ ᱜᱮ ᱞᱟᱹᱭᱮᱫ ᱠᱟᱱᱟ, ᱛᱚ ᱫᱮᱞᱟ ᱤᱧ ᱚᱱᱟ ᱫᱩᱢᱠᱟ ᱡᱮᱞᱟ ᱨᱮᱭᱟᱜ ᱡᱟᱦᱟᱸ ᱡᱤᱥᱩ ᱡᱟᱦᱮᱨ ᱪᱟᱨᱪ ᱢᱮᱱᱛᱮ ᱠᱚ ᱪᱷᱟᱹᱴᱭᱟᱹᱨ ᱠᱟᱜᱼᱟ, ᱚᱱᱟ ᱪᱟᱨᱪ ᱨᱮᱭᱟᱜ ᱱᱮᱥ ᱤᱥᱴᱟᱨ ᱯᱚᱨᱚᱵᱽ ᱨᱮ ᱡᱟᱦᱟᱸ ᱞᱮᱠᱟ ᱚᱱᱟ ᱯᱚᱨᱚᱵᱽ ᱨᱮ ᱟᱠᱚ ᱯᱨᱳᱜᱨᱟᱢ ᱮᱱᱮᱡ ᱥᱮᱨᱮᱧ ᱠᱚ ᱞᱟᱜᱟᱣ ᱞᱮᱜᱼᱟ, ᱚᱱᱟ ᱮᱱᱮᱡ ᱥᱮᱨᱮᱧ ᱨᱮᱭᱟᱜ ᱯᱨᱳᱜᱨᱟᱢ ᱜᱮ ᱠᱟᱹᱴᱤᱡ ᱵᱷᱤᱰᱤᱭᱳ ᱠᱞᱤᱯ ᱤᱧ ᱩᱫᱩᱜ ᱵᱚᱱᱟ᱾ ᱚᱱᱟ ᱵᱷᱤᱰᱤᱭᱳ ᱧᱮᱞ ᱠᱟᱛᱮ ᱜᱮᱯᱮ ᱵᱩᱡᱷᱟᱹᱣ ᱫᱟᱲᱮᱭᱟᱜᱼᱟ ᱡᱮ ᱵᱟᱝ ᱥᱟᱹᱨᱤᱜᱮ ᱱᱩᱠᱩ ᱟᱵᱚᱨᱮᱱ ᱱᱩᱠᱩ ᱥᱟᱱᱛᱟᱞ ᱫᱚ ᱥᱮ ᱱᱩᱠᱩ ᱡᱷᱟᱲᱟ ᱫᱚ ᱟᱝᱨᱮᱡᱽ ᱢᱟᱭᱟᱢ ᱤᱛᱟᱹ ᱠᱟᱱ ᱜᱮᱭᱟ ᱠᱚ, ᱛᱚᱵᱮ ᱨᱮᱜᱮ ᱵᱟᱝ ᱱᱚᱝᱠᱟ ᱠᱚ ᱠᱟᱹᱨᱫᱷᱟᱹᱱᱤᱭᱟᱹ ᱠᱟᱱᱟ᱾ ᱪᱚᱞᱚ ᱛᱚ ᱢᱟᱲᱟᱝ ᱵᱷᱤᱰᱤᱭᱳ ᱧᱮᱞ ᱛᱟᱵᱚᱱ᱾ ᱵᱟᱵᱟᱭ ᱵᱚᱨᱟ ᱥᱟᱨᱡᱚᱢ ᱵᱟᱦᱟ, ᱟᱵᱚ ᱫᱚᱵᱚᱱ ᱵᱟᱦᱟᱭᱟ ᱥᱟᱨᱡᱚᱢ ᱵᱟᱦᱟ᱾ ᱡᱮᱜᱮᱛ ᱡᱟᱠᱟᱛ ᱨᱮᱱ ᱥᱟᱱᱟᱢ ᱥᱟᱱᱛᱟᱲ ᱠᱷᱮᱨᱣᱟᱲ ᱵᱚᱭᱦᱟ ᱠᱚ, ᱡᱟᱦᱟᱸ ᱯᱮ ᱧᱮᱞ ᱠᱮᱜᱼᱟ ᱟᱨ ᱵᱟᱝ ᱯᱮ ᱟᱸᱡᱚᱢ ᱠᱮᱜᱼᱟ, ᱱᱚᱣᱟ ᱫᱚ ᱮᱠᱟᱞ ᱥᱟᱹᱨᱤ ᱠᱟᱛᱷᱟ ᱠᱟᱱ ᱜᱮᱭᱟ᱾ ᱥᱮᱫᱟᱭ ᱫᱚᱠᱚ ᱢᱮᱱᱮᱫ ᱠᱟᱱ ᱛᱟᱦᱮᱱᱟ ᱡᱮ ᱱᱩᱠᱩ ᱠᱷᱨᱤᱥᱪᱟᱱ ᱵᱚᱭᱦᱟ, ᱟᱞᱮᱭᱟᱜ ᱫᱚ ᱥᱤᱸᱫᱩᱨ ᱵᱟᱝ ᱜᱟᱱᱚᱜᱼᱟ, ᱫᱟᱹᱣᱲᱟᱹ ᱨᱮ ᱫᱮᱡᱚᱜ ᱵᱟᱝ ᱜᱟᱱᱚᱜᱼᱟ, ᱨᱟᱹᱦᱤ ᱨᱮ ᱫᱮᱡᱚᱜ ᱵᱟᱝ ᱜᱟᱱᱚᱜᱼᱟ, ᱰᱚᱢ ᱛᱮ ᱵᱟᱯᱞᱟᱜ ᱵᱟᱝ ᱜᱟᱱᱚᱜᱼᱟ, ᱥᱟᱨᱡᱚᱢ ᱵᱟᱦᱟ ᱛᱮ ᱵᱟᱝ ᱜᱟᱱᱚᱜᱼᱟ, ᱢᱮᱱᱠᱷᱟᱱ ᱛᱤᱦᱤᱧ ᱫᱚᱠᱚ ᱜᱟᱱ ᱦᱚᱪᱚᱭᱮᱫ ᱠᱟᱱᱟ᱾ ᱱᱩᱠᱩ ᱠᱚ ᱢᱮᱛᱟᱣ ᱠᱟᱱᱟ ᱥᱟᱶᱛᱟ ᱰᱷᱚᱸᱜᱟ, ᱱᱩᱠᱩ ᱠᱚ ᱢᱮᱛᱟᱣ ᱠᱟᱱᱟ ᱥᱟᱶᱛᱟ ᱰᱷᱚᱸᱜᱟ᱾ ᱡᱩᱫᱤ ᱟᱨᱦᱚᱸ ᱱᱚᱝᱠᱟᱱᱟᱜ ᱤᱱᱴᱟᱨᱮᱥᱴᱤᱝ ᱵᱷᱤᱰᱤᱭᱳ ᱧᱮᱞ ᱯᱮ ᱢᱮᱱᱮᱫ ᱠᱟᱱ ᱠᱷᱟᱡ, ᱡᱟᱦᱟᱸᱭ ᱠᱚ ᱱᱚᱣᱟ ᱥᱟᱹᱜᱩᱱ ᱥᱟᱹᱜᱟᱹᱭ ᱵᱞᱚᱜ ᱪᱮᱱᱮᱞ ᱵᱟᱯᱮ ᱥᱟᱵᱥᱠᱨᱟᱭᱤᱵ ᱠᱟᱫᱟ, ᱛᱚ ᱱᱤᱛ ᱜᱮ ᱥᱟᱵᱥᱠᱨᱟᱭᱤᱵ ᱠᱟᱛᱟ ᱵᱚᱱ ᱯᱮ ᱟᱨ ᱡᱟᱹᱥᱛᱤ ᱠᱷᱚᱱ ᱡᱟᱹᱥᱛᱤ ᱟᱵᱚ ᱥᱟᱱᱛᱟᱲ ᱦᱚᱯᱚᱱ ᱛᱟᱞᱟᱨᱮ ᱥᱮᱭᱟᱨ ᱛᱟᱵᱚᱱ ᱯᱮ, ᱡᱮᱢᱚᱱ ᱱᱚᱝᱠᱟᱱᱟᱜ ᱟᱵᱚᱣᱟᱜ ᱥᱟᱶᱛᱟ ᱵᱤᱨᱳᱫᱷ ᱠᱟᱹᱢᱤ ᱦᱚᱨᱟ ᱫᱚ ᱡᱮᱢᱚᱱ ᱠᱚ ᱡᱟᱸᱜᱮ ᱫᱟᱨᱟᱢ ᱛᱟᱵᱚᱱ ᱢᱟ᱾ ᱢᱟ ᱛᱚᱵᱮ ᱥᱟᱱᱟᱢ ᱠᱚ ᱢᱩᱪᱟᱹᱫ ᱡᱚᱦᱟᱨ᱾